ᱦᱚᱸ, ᱰᱚᱵᱚᱜ ᱡᱚᱦᱟᱨ, ᱡᱚᱦᱟᱨ ᱜᱮ᱾ ᱟᱨ ᱠᱚ ᱫᱤᱱ ᱞᱮᱠᱟ ᱜᱮ ᱥᱮᱴᱮᱨ ᱠᱟᱱ ᱛᱟᱵᱚᱱᱟ ᱱᱤᱭᱟᱹ ᱥᱤᱨᱡᱚᱱ ᱮᱱᱴᱟᱨᱴᱮᱱᱢᱮᱱᱴ ᱯᱟᱦᱴᱟ ᱠᱷᱚᱱ ᱤᱧ ᱜᱮ ᱵᱚᱫᱞᱟᱞ ᱠᱤᱥᱠᱩ᱾ ᱟᱨ ᱱᱤᱛᱚᱜ ᱫᱚᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱱᱤᱭᱟᱹ ᱠᱚᱢᱯᱤᱴᱤᱥᱚᱱ ᱨᱮᱱᱟᱜ ᱫᱚ ᱯᱷᱳᱨᱛᱷ ᱨᱟᱣᱩᱱᱰ ᱠᱟᱱᱟ, ᱭᱟᱱᱤ ᱥᱮᱢᱤ ᱯᱷᱟᱭᱱᱟᱞ ᱨᱟᱣᱩᱱᱰ᱾ ᱥᱟᱱᱟᱢ ᱠᱚᱴᱷᱮᱱ ᱡᱟᱱᱠᱟᱨᱤ ᱢᱮᱱᱟᱜᱼᱟ, ᱱᱤᱭᱟᱹ ᱥᱮᱢᱤ ᱯᱷᱟᱭᱱᱟᱞ ᱨᱟᱣᱩᱱᱰ ᱨᱮ 10 ᱡᱚᱱᱟ ᱠᱚᱱᱴᱮᱥᱴᱮᱱᱴ ᱢᱮᱱᱟᱜ ᱠᱚ᱾ ᱟᱯᱮ ᱠᱚ ᱛᱟᱞᱟ ᱨᱮ ᱞᱟᱹᱭ ᱥᱚᱫᱚᱨ ᱮᱫᱟ᱾ ᱟᱨ ᱱᱤᱭᱟᱹ ᱥᱤᱨᱡᱚᱱ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱱᱟᱣᱟ ᱵᱚᱱ ᱡᱚᱲᱟᱣ ᱠᱟᱱ ᱠᱷᱟᱡ, ᱱᱟᱣᱟ ᱜᱮ ᱢᱮᱱᱟᱜ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱥᱟᱱᱟᱢ ᱠᱚᱴᱷᱮᱱ ᱡᱟᱱᱠᱟᱨᱤ ᱢᱮᱱᱟᱜᱼᱟ ᱟᱨ ᱡᱟᱱᱠᱟᱨᱤ ᱭᱟᱱᱤ ᱱᱮᱦᱚᱨ ᱢᱮᱱᱟᱜᱼᱟ᱾ ᱟᱨ ᱥᱟᱵᱥᱠᱨᱟᱭᱤᱵ ᱠᱟᱛᱮ ᱦᱚᱸ ᱥᱟᱭᱤᱰ ᱨᱮᱱᱟᱜ ᱵᱮᱞ ᱜᱷᱟᱱᱴᱤ ᱫᱚ ᱚᱛᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱫᱟᱨᱟᱭ ᱡᱚᱛᱚ ᱠᱷᱚᱱ ᱞᱟᱦᱟ ᱨᱮ ᱟᱯᱮ ᱠᱚᱴᱷᱮᱱ ᱥᱮᱴᱮᱨ ᱢᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱮᱢ ᱠᱟᱱ ᱥᱟᱱᱟᱢ ᱫᱩᱞᱟᱹᱲᱤᱭᱟᱹ ᱢᱚᱭᱦᱟ ᱢᱤᱥᱤ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱟᱞᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱯᱟᱦᱴᱟ ᱠᱷᱚᱱ ᱥᱟᱶᱛᱮ ᱤᱧᱟᱹᱜ ᱯᱟᱨᱥᱚᱱᱟᱞ ᱯᱟᱦᱴᱟ ᱠᱷᱚᱱ ᱦᱚᱸ ᱟᱹᱰᱤ ᱟᱹᱰᱤ ᱟᱭᱢᱟ ᱥᱟᱨᱦᱟᱣ ᱜᱚᱲᱚ ᱥᱚᱯᱚᱦᱚᱫ ᱮᱢ ᱠᱟᱜ ᱞᱟᱹᱜᱤᱫ ᱛᱮ᱾ ᱟᱨ ᱡᱩᱫᱤ ᱟᱯᱮᱭᱟᱜ ᱦᱚᱸ ᱡᱩᱫᱤ ᱜᱚᱲᱚ ᱥᱚᱯᱚᱦᱚᱫ ᱨᱮᱱᱟᱜ ᱢᱚᱱᱮ ᱢᱮᱱᱟᱜ ᱠᱷᱟᱡ, ᱚᱠᱛᱚ ᱢᱮᱱᱟᱜ ᱜᱮᱭᱟ, ᱯᱷᱟᱭᱱᱟᱞ ᱨᱟᱣᱩᱱᱰ ᱫᱷᱟᱹᱵᱤᱡ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱟᱨ ᱜᱚᱲᱚ ᱥᱚᱯᱚᱦᱚᱫ ᱞᱟᱹᱜᱤᱫ ᱠᱚᱱᱴᱮᱠᱴ ᱫᱚ ᱟᱞᱮ ᱥᱟᱶᱛᱮ ᱦᱳᱣᱟᱴᱥᱮᱯ ᱯᱞᱟᱥ ᱟᱞᱮ ᱥᱟᱶᱛᱮ ᱟᱠᱚ ᱢᱟᱫᱽᱫᱷᱚᱢ ᱠᱷᱚᱱ ᱦᱚᱸ ᱠᱚᱱᱮᱠᱴ ᱨᱮ ᱢᱮᱱᱟᱜ ᱯᱮ ᱠᱷᱟᱡ, ᱚᱸᱰᱮ ᱠᱷᱚᱱ ᱦᱚᱸ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱛᱚᱜ ᱫᱚ ᱟᱯᱮ ᱠᱚ ᱛᱟᱞᱟ ᱨᱮᱧ ᱥᱚᱫᱚᱨ ᱵᱚᱱᱟ ᱱᱤᱭᱟᱹ ᱯᱷᱳᱨᱛᱷ ᱨᱟᱣᱩᱱᱰ ᱨᱮᱱᱟᱜ ᱥᱮᱨᱮᱧ ᱵᱷᱤᱰᱤᱭᱳ, ᱡᱟᱦᱟᱸᱭ ᱫᱚ ᱯᱳᱭᱞᱳ ᱨᱟᱣᱩᱱᱰ ᱠᱷᱚᱱ ᱜᱮ ᱢᱚᱡᱽ ᱵᱮᱥ ᱱᱟᱯᱟᱭ ᱥᱮᱨᱮᱧ ᱥᱮᱨᱮᱧ ᱛᱮ ᱯᱷᱳᱨᱛᱷ ᱨᱟᱣᱩᱱᱰ ᱫᱷᱟᱹᱵᱤᱡ ᱥᱮᱞᱮᱫ ᱠᱟᱱ ᱛᱟᱵᱚᱱᱟ ᱠᱚᱱᱴᱮᱥᱴᱮᱱᱴ ᱱᱟᱢᱵᱟᱨ 53, ᱡᱟᱦᱟᱸᱭ ᱫᱚ ᱦᱚᱞᱫᱤᱵᱟᱨᱤ ᱜᱟᱶᱯᱟᱞᱤᱠᱟ ᱡᱚᱞᱛᱷᱚᱞ ᱡᱟᱯᱷᱟ ᱠᱷᱚᱱ ᱢᱮᱱᱟᱭ ᱛᱟᱵᱚᱱᱟ᱾ ᱦᱮᱸ, ᱢᱟ ᱛᱚᱵᱮ ᱵᱤᱱᱟᱹ ᱵᱤᱞᱚᱢ ᱛᱮᱵᱚᱱ ᱟᱸᱡᱚᱢ ᱛᱟᱭᱟ ᱠᱚᱱᱴᱮᱥᱴᱮᱱᱴ ᱱᱟᱢᱵᱟᱨ 53 ᱞᱚᱠᱷᱤᱨᱟᱢ ᱢᱩᱨᱢᱩᱣᱟᱜ ᱥᱮᱨᱮᱧ ᱵᱷᱤᱰᱤᱭᱳ᱾ ᱡᱚᱦᱟᱨ ᱜᱮ, ᱤᱧᱟᱹᱜ ᱧᱩᱛᱩᱢ ᱦᱩᱭᱩᱜ ᱠᱟᱱ ᱛᱤᱧᱟᱹ ᱞᱚᱠᱷᱤᱨᱟᱢ ᱢᱩᱨᱢᱩ ᱟᱨ ᱚᱲᱟᱜ ᱫᱚ ᱦᱩᱭᱩᱜ ᱠᱟᱱ ᱛᱤᱧᱟᱹ ᱦᱚᱞᱫᱤᱵᱟᱨᱤ ᱜᱟᱶᱯᱟᱞᱤᱠᱟ 4᱾ ᱟᱨ ᱱᱤᱭᱟᱹ ᱥᱚᱢᱚᱭ ᱤᱧ ᱛᱤᱦᱤᱧ ᱱᱤᱭᱟᱹ ᱯᱷᱳᱨᱛᱷ ᱨᱟᱣᱩᱱᱰ ᱨᱮᱧ ᱦᱮᱡ ᱥᱮᱴᱮᱨ ᱟᱠᱟᱱᱟ, ᱭᱟᱱᱤ ᱠᱤ ᱴᱚᱯ 10 ᱨᱮ᱾ ᱟᱨ ᱟᱵᱚᱨᱮᱱ ᱡᱩᱨᱤ ᱵᱟᱵᱟ ᱠᱚ ᱛᱤᱱᱟᱹᱜ ᱢᱮᱱᱟᱜ ᱠᱚᱣᱟ, ᱯᱮ ᱱᱮ ᱦᱚᱲ ᱜᱮ, ᱩᱱᱠᱩ ᱟᱹᱰᱤ ᱵᱟᱹᱲᱛᱤ ᱜᱮ ᱥᱟᱨᱦᱟᱣ ᱟᱠᱚ ᱠᱟᱱᱟ ᱤᱧᱟᱹᱜ ᱵᱮᱠᱛᱤᱜᱚᱛ ᱛᱚᱨᱯᱷᱟ ᱠᱷᱚᱱᱟᱜ, ᱟᱨ ᱡᱚᱦᱟᱨ ᱟᱠᱚ ᱠᱟᱱᱟ ᱡᱮ ᱟᱯᱮ ᱢᱤᱫᱴᱮᱱ ᱱᱚᱣᱟ ᱭᱟᱱᱤ ᱠᱤ ᱪᱳᱣᱛᱷᱚ ᱨᱟᱣᱩᱱᱰ ᱨᱮ, ᱭᱟᱱᱤ ᱠᱤ ᱴᱚᱯ 10 ᱨᱮᱯᱮ ᱟᱹᱜᱩ ᱥᱮᱴᱮᱨ ᱠᱤᱫᱤᱧᱟ ᱟᱨ ᱯᱮ ᱥᱮᱞᱮᱠᱴ ᱠᱤᱫᱤᱧᱟ, ᱢᱤᱫᱴᱮᱱ ᱢᱚᱣᱠᱟ ᱯᱮ ᱮᱢᱟᱣᱫᱤᱧᱟ, ᱟᱯᱮ ᱟᱹᱰᱤ ᱵᱟᱹᱲᱛᱤ ᱜᱮ ᱰᱚᱵᱚᱜ ᱟᱨ ᱡᱚᱦᱟᱨ᱾ ᱟᱨ ᱵᱤᱥᱮᱥ ᱠᱟᱨᱛᱮ ᱥᱤᱨᱡᱚᱱ ᱮᱱᱴᱟᱨᱴᱮᱱᱢᱮᱱᱴ ᱢᱤᱰᱤᱭᱟ, ᱵᱤᱥᱮᱥ ᱱᱩᱭ ᱱᱚᱝᱠᱟᱱᱟᱜ ᱢᱤᱫᱴᱮᱱ ᱠᱟᱨᱭᱚᱠᱨᱚᱢ ᱟᱹᱜᱩ ᱠᱮᱫᱟᱭ, ᱟᱯᱮ ᱠᱚ ᱟᱹᱰᱤ ᱵᱟᱹᱲᱛᱤ ᱜᱮ ᱥᱟᱨᱦᱟᱣ᱾ ᱟᱨ ᱱᱚᱝᱠᱟ ᱜᱮ ᱞᱟᱦᱟ ᱤᱫᱤ ᱯᱮ, ᱠᱟᱨᱭᱚᱠᱨᱚᱢ ᱠᱚ ᱟᱹᱜᱩ ᱤᱫᱤ ᱯᱮ, ᱱᱚᱝᱠᱟ ᱜᱮ ᱟᱨᱦᱚᱸ ᱦᱤᱡᱩᱜ ᱞᱮᱠᱟᱱ ᱫᱤᱱ ᱨᱮ᱾ ᱟᱨ ᱱᱚᱝᱠᱟ ᱜᱮ ᱱᱤᱭᱟᱹ ᱥᱚᱢᱚᱭ ᱤᱧ ᱛᱤᱦᱤᱧ ᱟᱯᱮ ᱠᱚ ᱥᱟᱢᱟᱝ ᱨᱮ ᱟᱨᱦᱚᱸ ᱢᱤᱫᱴᱮᱱ ᱥᱮᱨᱮᱧ ᱤᱧ ᱥᱟᱯᱲᱟᱣ ᱠᱟᱫᱟ᱾ ᱚᱱᱟ ᱥᱮᱨᱮᱧ ᱫᱚ ᱦᱩᱭᱩᱜ ᱠᱟᱱᱟ ᱪᱚᱨᱚᱠ ᱪᱤᱠᱟᱹᱲ ᱯᱷᱤᱞᱢ ᱨᱮᱭᱟᱜ ᱥᱮᱨᱮᱧ ᱠᱟᱱᱟ᱾ ᱛᱷᱚᱲᱟ ᱢᱟᱨᱮ ᱧᱚᱜ ᱜᱮᱭᱟ, ᱟᱫᱚ ᱚᱱᱟᱜᱤᱧ ᱜᱚᱴᱟᱣ ᱠᱟᱫᱟ ᱵᱚᱞᱮ ᱛᱤᱦᱤᱧ ᱚᱱᱟᱧ ᱥᱮᱨᱮᱧᱟ᱾ ᱴᱷᱤᱠ ᱜᱮᱭᱟ, ᱫᱮᱞᱟ ᱛᱚᱵᱮ ᱚᱱᱟ ᱵᱚᱱ ᱟᱸᱡᱚᱢᱟ᱾ ᱢᱚᱱᱮᱢ ᱵᱟᱹᱲᱤᱡᱟ ᱥᱚᱞᱢᱟ ᱜᱚᱨᱚᱡᱽ ᱵᱟᱹᱱᱩᱜ ᱛᱟᱢ, ᱢᱚᱱᱮᱢ ᱵᱟᱹᱲᱤᱡᱟ ᱥᱚᱞᱢᱟ ᱜᱚᱨᱚᱡᱽ ᱵᱟᱹᱱᱩᱜ ᱛᱟᱢ, ᱛᱤᱱ ᱫᱤᱱᱤᱧ ᱥᱤᱵᱤᱞᱟᱢᱟ, ᱵᱟᱝ ᱫᱚ ᱜᱟᱛᱮᱧ ᱵᱟᱹᱜᱤᱭᱟᱢᱟ᱾ ᱛᱤᱱ ᱫᱤᱱᱤᱧ ᱥᱤᱵᱤᱞᱟᱢᱟ, ᱵᱟᱝ ᱫᱚ ᱜᱟᱛᱮᱧ ᱵᱟᱹᱜᱤᱭᱟᱢᱟ᱾ ᱢᱚᱱᱮᱢ ᱵᱟᱹᱲᱤᱡᱟ ᱥᱚᱞᱢᱟ ᱜᱚᱨᱚᱡᱽ ᱵᱟᱹᱱᱩᱜ ᱛᱟᱢ, ᱢᱚᱱᱮᱢ ᱵᱟᱹᱲᱤᱡᱟ ᱥᱚᱞᱢᱟ ᱜᱚᱨᱚᱡᱽ ᱵᱟᱹᱱᱩᱜ ᱛᱟᱢ, ᱛᱤᱱ ᱫᱤᱱᱤᱧ ᱥᱤᱵᱤᱞᱟᱢᱟ, ᱵᱟᱝ ᱫᱚ ᱜᱟᱛᱮᱧ ᱵᱟᱹᱜᱤᱭᱟᱢᱟ᱾ ᱛᱤᱱ ᱫᱤᱱᱤᱧ ᱥᱤᱵᱤᱞᱟᱢᱟ, ᱵᱟᱝ ᱫᱚ ᱜᱟᱛᱮᱧ ᱵᱟᱹᱜᱤᱭᱟᱢᱟ᱾ ᱯᱳᱭᱞᱳ ᱪᱤᱴᱷᱤ ᱛᱮᱧ ᱞᱚᱴᱚᱢ ᱨᱩᱣᱟᱹᱲᱟᱹᱧ, ᱠᱩᱞᱤ ᱢᱮᱨᱮ ᱱᱟᱥᱮ ᱵᱟᱝ ᱮᱢ ᱨᱚᱲᱟᱹᱧ᱾ ᱯᱳᱭᱞᱳ ᱪᱤᱴᱷᱤ ᱛᱮᱧ ᱞᱚᱴᱚᱢ ᱨᱩᱣᱟᱹᱲᱟᱹᱧ, ᱠᱩᱞᱤ ᱢᱮᱨᱮ ᱱᱟᱥᱮ ᱵᱟᱝ ᱮᱢ ᱨᱚᱲᱟᱹᱧ᱾ ᱵᱟᱝ ᱮᱢ ᱨᱚᱲᱟᱹᱧ, ᱚ ᱪᱮᱫᱟᱜ ᱵᱟᱝ ᱮᱢ ᱨᱚᱲᱟᱹᱧ? ᱵᱟᱝ ᱮᱢ ᱨᱚᱲᱟᱹᱧ, ᱚ ᱪᱮᱫᱟᱜ ᱵᱟᱝ ᱮᱢ ᱨᱚᱲᱟᱹᱧ? ᱛᱤᱱ ᱫᱤᱱᱤᱧ ᱥᱤᱵᱤᱞᱟᱢᱟ, ᱵᱟᱝ ᱫᱚ ᱜᱟᱛᱮᱧ ᱵᱟᱹᱜᱤᱭᱟᱢᱟ᱾ ᱛᱤᱱ ᱫᱤᱱᱤᱧ ᱥᱤᱵᱤᱞᱟᱢᱟ, ᱵᱟᱝ ᱫᱚ ᱜᱟᱛᱮᱧ ᱵᱟᱹᱜᱤᱭᱟᱢᱟ᱾ ᱦᱤᱡᱩᱜ ᱥᱮᱱᱚᱜ ᱦᱚᱨ ᱨᱮ ᱢᱩᱞᱩᱡ ᱞᱟᱸᱫᱟ, ᱜᱷᱟᱱᱮᱢ ᱛᱤᱸᱜᱩ ᱜᱚᱫᱚᱜ ᱟᱢᱮᱢ ᱞᱟᱡᱟ᱾ ᱦᱤᱡᱩᱜ ᱥᱮᱱᱚᱜ ᱦᱚᱨ ᱨᱮ ᱢᱩᱞᱩᱡ ᱞᱟᱸᱫᱟ, ᱜᱷᱟᱱᱮᱢ ᱛᱤᱸᱜᱩ ᱜᱚᱫᱚᱜ ᱟᱢᱮᱢ ᱞᱟᱡᱟ᱾ ᱟᱢᱮᱢ ᱞᱟᱡᱟ, ᱚ ᱢᱟᱥᱮ ᱟᱢᱮᱢ ᱞᱟᱡᱟ᱾ ᱟᱢᱮᱢ ᱞᱟᱡᱟ, ᱚ ᱢᱟᱥᱮ ᱟᱢᱮᱢ ᱞᱟᱡᱟ᱾ ᱛᱤᱱ ᱫᱤᱱᱤᱧ ᱥᱤᱵᱤᱞᱟᱢᱟ, ᱵᱟᱝ ᱫᱚ ᱜᱟᱛᱮᱧ ᱵᱟᱹᱜᱤᱭᱟᱢᱟ᱾ ᱛᱤᱱ ᱫᱤᱱᱤᱧ ᱥᱤᱵᱤᱞᱟᱢᱟ, ᱵᱟᱝ ᱫᱚ ᱜᱟᱛᱮᱧ ᱵᱟᱹᱜᱤᱭᱟᱢᱟ᱾ ᱢᱚᱱᱮᱢ ᱵᱟᱹᱲᱤᱡᱟ ᱥᱚᱞᱢᱟ ᱜᱚᱨᱚᱡᱽ ᱵᱟᱹᱱᱩᱜ ᱛᱟᱢ, ᱢᱚᱱᱮᱢ ᱵᱟᱹᱲᱤᱡᱟ ᱥᱚᱞᱢᱟ ᱜᱚᱨᱚᱡᱽ ᱵᱟᱹᱱᱩᱜ ᱛᱟᱢ, ᱛᱤᱱ ᱫᱤᱱᱤᱧ ᱥᱤᱵᱤᱞᱟᱢᱟ, ᱵᱟᱝ ᱫᱚ ᱜᱟᱛᱮᱧ ᱵᱟᱹᱜᱤᱭᱟᱢᱟ᱾ ᱛᱤᱱ ᱫᱤᱱᱤᱧ ᱥᱤᱵᱤᱞᱟᱢᱟ, ᱵᱟᱝ ᱫᱚ ᱜᱟᱛᱮᱧ ᱵᱟᱹᱜᱤᱭᱟᱢᱟ᱾ ᱛᱤᱱ ᱫᱤᱱᱤᱧ ᱥᱤᱵᱤᱞᱟᱢᱟ, ᱵᱟᱝ ᱫᱚ ᱜᱟᱛᱮᱧ ᱵᱟᱹᱜᱤᱭᱟᱢᱟ᱾ ᱡᱚᱦᱟᱨ ᱜᱮ᱾ ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ ᱱᱤᱭᱟᱹ ᱯᱷᱳᱨ ᱨᱟᱣᱩᱱᱰ ᱨᱮᱱᱟᱜ ᱥᱮᱨᱮᱧ ᱵᱷᱤᱰᱤᱭᱳ? ᱢᱚᱡᱽ ᱵᱮᱥ ᱜᱮᱵᱚᱱ ᱵᱩᱡᱷᱟᱹᱣ ᱠᱮᱫᱟ ᱡᱟᱹᱱᱤᱡ᱾ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱢᱚᱡᱽ ᱭᱟᱱᱤ ᱵᱟᱝ ᱢᱚᱡᱽ ᱨᱮᱦᱚᱸ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱤᱧ ᱫᱚ ᱢᱚᱡᱽ ᱵᱮᱥ ᱜᱮ ᱵᱩᱡᱷᱟᱹᱣ ᱠᱮᱫ ᱛᱟᱵᱚᱱᱟ᱾ ᱟᱨ ᱱᱤᱭᱟᱹ ᱟᱯᱮ ᱠᱚ ᱱᱟᱣᱟ ᱜᱮᱵᱚᱱ ᱡᱚᱲᱟᱣ ᱠᱷᱟᱱ ᱱᱤᱭᱟᱹ ᱥᱤᱡᱮᱱ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ, ᱟᱨ ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱚᱠᱟ ᱠᱷᱚᱱ ᱵᱚᱱ ᱧᱮᱞᱮᱫ ᱛᱟᱵᱚᱱᱟ, ᱚᱱᱟ ᱦᱚᱸ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱥᱟᱞᱟ ᱥᱩᱡᱷᱟᱵ ᱦᱚᱸ ᱥᱟᱱᱟᱢ ᱠᱚ ᱴᱷᱮᱱ ᱮᱢᱚᱜ ᱛᱟᱵᱚᱱ ᱯᱮ᱾ ᱛᱤᱱᱟᱹᱜ ᱢᱮᱱᱟᱜ ᱵᱚᱱᱟ ᱱᱮᱯᱟᱞ ᱫᱤᱥᱚᱢ ᱠᱷᱚᱱ, ᱵᱟᱦᱨᱮ ᱠᱷᱚᱱ ᱢᱮᱱᱟᱜ ᱵᱚᱱᱟ, ᱥᱟᱱᱟᱢ ᱠᱚᱜᱮ ᱥᱟᱞᱟ ᱥᱩᱡᱷᱟᱵ ᱞᱟᱹᱜᱤᱫ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱮᱨᱮᱧ ᱢᱟᱫᱽᱫᱷᱚᱢ ᱛᱮᱦᱚᱸ ᱟᱹᱰᱤ ᱢᱚᱡᱽ ᱱᱟᱯᱟᱭ ᱯᱞᱮᱴᱯᱷᱚᱨᱢ ᱵᱚᱱ ᱧᱟᱢ ᱫᱟᱲᱮᱭᱟᱜᱼᱟ᱾ ᱟᱨ ᱥᱟᱱᱟᱢ ᱠᱚᱴᱷᱮᱱ ᱡᱟᱱᱠᱟᱨᱤ ᱢᱮᱱᱟᱜᱼᱟ, ᱥᱟᱱᱟᱢ ᱠᱚᱱᱴᱮᱥᱴᱮᱱᱴ, 10 ᱡᱚᱱᱟ ᱠᱚᱱᱴᱮᱥᱴᱮᱱᱴ ᱢᱮᱱᱟᱜ ᱠᱚᱣᱟ, ᱟᱹᱰᱤ ᱢᱚᱡᱽ ᱱᱟᱯᱟᱭ ᱵᱮᱥ ᱤᱭᱟᱹ ᱛᱮᱜᱮ ᱵᱚ ᱱᱮᱠᱥᱴ ᱯᱷᱟᱭᱱᱟᱞ ᱨᱮ ᱛᱮᱵᱚᱱ ᱥᱮᱴᱮᱨᱚᱜᱼᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱦᱮᱸ ᱢᱟ ᱛᱚᱵᱮ ᱤᱧ ᱱᱮᱠᱥᱴ ᱵᱷᱤᱰᱤᱭᱳ, ᱭᱟᱱᱤ ᱱᱮᱠᱥᱴ ᱵᱷᱤᱰᱤᱭᱳ ᱤᱭᱟᱹᱛᱮᱧ ᱥᱚᱨ ᱥᱮᱴᱮᱨᱚᱜ ᱠᱟᱛᱷᱟ ᱫᱚᱦᱚ ᱠᱟᱛᱮ ᱜᱮ ᱤᱧ ᱵᱩᱫᱷᱞᱟᱞ ᱠᱤᱥᱠᱩ ᱵᱤᱫᱟᱹᱭ ᱤᱧ ᱠᱷᱚᱡᱚᱜ ᱠᱟᱱᱟ᱾ ᱰᱟᱵᱟᱨ ᱡᱚᱦᱟᱨ ᱜᱮ᱾